ᱥᱟᱱᱟᱢ ᱠᱚ ᱥᱟᱹᱜᱩᱱ ᱫᱟᱨᱟᱢ ᱱᱚᱣᱟ ᱥᱟᱱᱛᱟᱲ ᱥᱟᱶᱛᱟ ᱭᱩᱴᱤᱭᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱥᱳᱞᱳᱢᱤ ᱢᱩᱨᱢᱩ ᱥᱩᱥᱟᱭᱤᱰ ᱞᱟᱦᱟ ᱞᱚᱵᱚ ᱦᱟᱸᱥᱫᱟ ᱛᱟᱹᱠᱤᱱ ᱠᱤᱱ ᱜᱟᱯᱟᱞᱢᱟᱨᱟᱜ ᱠᱟᱱ ᱛᱟᱦᱮᱸᱫ, ᱩᱱᱠᱤᱱ ᱥᱟᱞᱟᱜ ᱦᱚᱸ ᱥᱮᱴᱤᱝ ᱛᱟᱦᱮᱸ ᱠᱟᱱ ᱛᱟᱦᱮᱸᱫ᱾ ᱛᱚ ᱩᱱᱠᱤᱱ ᱪᱮᱫ ᱠᱤᱱ ᱜᱟᱯᱟᱞᱢᱟᱨᱟᱜ ᱠᱟᱱ ᱛᱟᱦᱮᱸᱫ, ᱩᱱᱠᱤᱱᱟᱜ ᱯᱟᱨᱥᱚᱱᱟᱞ ᱪᱮᱫ ᱜᱟᱞᱢᱟᱨᱟᱣ ᱛᱟᱹᱠᱤᱱ, ᱦᱮᱸ ᱥᱮ ᱵᱟᱝ? ᱛᱚ ᱟᱡᱨᱮᱱ ᱜᱟᱛᱮ ᱥᱟᱱᱟᱢ ᱠᱤᱪᱷᱩ ᱠᱟᱛᱷᱟ ᱠᱚᱠᱤᱱ ᱢᱮᱱ ᱵᱟᱲᱟᱣᱟᱭ ᱠᱟᱱ ᱛᱟᱦᱮᱸᱫ᱾ ᱟᱨ ᱪᱮᱫ ᱠᱚᱠᱚ ᱜᱟᱯᱟᱞᱢᱟᱨᱟᱜ ᱠᱟᱱ ᱛᱟᱦᱮᱸᱫ, ᱚᱱᱟ ᱠᱚ ᱠᱟᱹᱴᱤᱡ ᱵᱚᱱ ᱧᱮᱞ ᱠᱟᱜ ᱞᱮᱜᱮ, ᱛᱟᱨᱯᱚᱨ ᱵᱚᱱ ᱜᱟᱯᱟᱞᱢᱟᱨᱟᱜᱼᱟ᱾ ᱪᱚᱞᱚ᱾ ᱢᱟᱱᱮ ᱠᱤ ᱥᱳᱞᱳᱢᱤ ᱢᱩᱨᱢᱩ ᱟᱵᱚ ᱠᱚ ᱛᱟᱞᱟᱨᱮ ᱵᱟᱹᱱᱩᱜ ᱮᱭᱟ ᱢᱮᱱᱛᱮ ᱦᱟᱸᱜ᱾ ᱛᱚ ᱤᱧ ᱦᱚᱸ ᱥᱚᱠᱴ ᱵᱷᱟᱹᱭ, ᱤᱧ ᱩᱱᱟᱹᱜ ᱫᱤᱱ ᱠᱷᱚᱱ ᱪᱤᱱᱦᱟᱹᱣ, ᱤᱧ ᱦᱚᱸ ᱵᱟᱭ ᱢᱮᱛᱟᱫᱤᱧᱟ ᱠᱤ ᱱᱤᱭᱟᱹ ᱠᱚ ᱥᱴᱮᱯ ᱤᱧ ᱦᱟᱛᱟᱣ ᱞᱟᱹᱜᱤᱫ ᱦᱟᱸᱜ᱾ ᱛᱚ ᱤᱧ ᱦᱚᱸᱧ ᱥᱚᱠᱴ ᱮᱱᱟ᱾ ᱛᱚ ᱠᱷᱩᱵ ᱵᱟᱹᱲᱤᱡ ᱵᱩᱡᱷᱟᱹᱜ ᱜᱮᱭᱟ ᱠᱤ ᱵᱷᱟᱹᱭ ᱥᱩᱥᱟᱭᱤᱰ ᱠᱮᱫᱟᱭ ᱢᱮᱱᱛᱮ ᱦᱟᱸᱜ᱾ ᱟᱨ ᱤᱧ ᱦᱚᱸ ᱵᱟᱲᱟᱭ ᱥᱟᱱᱟ ᱠᱤᱫᱤᱧᱟ ᱠᱤ ᱵᱷᱟᱹᱭ ᱱᱚᱣᱟ ᱨᱮᱭᱟᱜ ᱮᱠᱪᱩᱭᱮᱞ ᱨᱤᱡᱮᱱ ᱪᱮᱫ ᱠᱟᱱᱟ ᱢᱮᱱᱛᱮ ᱦᱟᱸᱜ᱾ ᱛᱚ ᱚᱱᱟ ᱞᱟᱦᱟ ᱨᱮᱵᱚᱱ ᱠᱟᱛᱷᱟᱜᱼᱟ ᱠᱤ ᱞᱟᱥᱴ ᱴᱟᱭᱤᱢ ᱥᱳᱞᱳᱢᱤ ᱥᱟᱶᱛᱮ ᱛᱤᱥ ᱠᱟᱛᱷᱟ ᱦᱩᱭᱱᱟ ᱢᱮᱱᱛᱮ ᱦᱟᱸᱜ᱾ ᱛᱟᱹᱨᱤᱠᱷ ᱛᱟᱦᱮᱸ ᱠᱟᱱᱟ 5 ᱛᱟᱹᱨᱤᱠᱷ ᱦᱟᱸᱜ, ᱡᱩᱫᱤ ᱵᱟᱹᱧ ᱵᱷᱩᱞ ᱠᱷᱟᱱ ᱢᱤᱫ ᱫᱷᱟᱣ ᱤᱧ ᱦᱚᱸᱧ ᱪᱮᱠ ᱧᱚᱜᱟ᱾ ᱪᱤᱠᱟᱹᱛᱮ ᱩᱱ ᱦᱤᱞᱳᱜ ᱟᱹᱞᱤᱧᱟᱜ ᱠᱟᱛᱷᱟ ᱤᱱᱥᱴᱟᱜᱨᱟᱢ ᱛᱮᱜᱮ ᱛᱟᱦᱮᱸ ᱠᱟᱱ ᱛᱟᱦᱮᱱᱟ᱾ ᱛᱚ ᱤᱧ ᱥᱠᱨᱤᱱ ᱨᱮᱠᱚᱨᱰ ᱤᱧ ᱞᱟᱜᱟᱣ ᱮᱫᱟ ᱪᱮᱛᱟᱱ ᱨᱮ ᱦᱟᱸᱜ᱾ ᱱᱚᱰᱮ ᱧᱮᱞ ᱯᱮ, 5 ᱢᱮ 10 ᱵᱟᱡᱽ ᱠᱮ 10 ᱢᱤᱱᱤᱴ ᱨᱮ ᱟᱡ ᱮ ᱠᱚᱞ ᱞᱮᱫ ᱛᱟᱦᱮᱱᱟ᱾ ᱤᱱᱟᱹ ᱯᱚᱨᱮ ᱠᱚᱞ ᱮᱱᱰ ᱠᱟᱱᱟ ᱦᱟᱸᱜ 11 ᱵᱟᱡᱽ ᱠᱮ 3 ᱢᱤᱱᱤᱴ ᱨᱮ᱾ ᱟᱨ ᱨᱟᱭᱰᱟᱨ ᱠᱩᱲᱤ 2K screenshot ᱦᱟᱸᱜ, ᱚᱱᱟ ᱨᱮᱭᱟᱜ ᱨᱤᱡᱚᱱ ᱤᱧ ᱢᱮᱛᱟ ᱯᱮᱭᱟ ᱦᱟᱸᱜ᱾ ᱩᱱ ᱦᱤᱞᱳᱜ ᱠᱟᱛᱷᱟ ᱦᱩᱭᱱᱟ, ᱩᱱ ᱡᱚᱠᱷᱚᱡ ᱫᱚ ᱤᱧ ᱢᱟᱞᱮᱥᱤᱭᱟ ᱨᱤᱧ ᱛᱟᱦᱮᱸ ᱠᱟᱱ ᱛᱟᱦᱮᱱᱟ᱾ ᱛᱚ ᱚᱸᱰᱮᱱᱟᱜ ᱤᱧᱟᱹᱜ ᱞᱳᱠᱟᱞ ᱴᱟᱭᱤᱢ ᱦᱤᱥᱟᱹᱵᱮᱜᱼᱟ, ᱢᱤᱱᱥ ᱤᱱᱰᱤᱭᱟ ᱨᱮ ᱦᱩᱭᱩᱜᱼᱟ 7:30 ᱠᱮ ᱠᱟᱨᱤᱵ ᱦᱟᱸᱜ, ᱤᱱᱠᱟᱹ ᱜᱮ 2.5 ᱜᱷᱚᱱᱴᱟ ᱨᱮᱭᱟᱜ ᱴᱟᱭᱤᱢ ᱰᱤᱯᱷᱟᱨᱮᱱᱴ ᱢᱮᱱᱟᱜᱼᱟ ᱦᱟᱸᱜ᱾ ᱛᱚ ᱯᱷᱳᱱ ᱠᱟᱛᱮ ᱢᱮᱛᱟᱫᱤᱧᱟᱭ ᱠᱤ ᱪᱮᱫ ᱞᱮᱠᱟ ᱢᱮᱱᱟᱜ ᱢᱮᱭᱟ ᱟᱨ ᱚᱠᱟᱨᱮ ᱢᱮᱱᱟᱜ ᱢᱮᱭᱟ? ᱛᱚᱧ ᱢᱮᱛᱟᱭ ᱠᱟᱱᱟ ᱠᱤ ᱢᱟᱞᱮᱥᱤᱭᱟ ᱨᱮ ᱢᱤᱱᱟᱹᱧᱟ ᱟᱨ ᱦᱚᱸ ᱱᱚᱜᱼᱚᱭ ᱱᱟᱯᱟᱭ ᱜᱮ ᱢᱮᱱᱟᱜ ᱵᱟᱲᱟ ᱦᱩᱭᱩᱜᱼᱟ᱾ ᱞᱟᱹᱭᱟ, ᱚᱱᱛᱮᱱᱟᱜ ᱣᱮᱫᱟᱨ ᱠᱚ ᱪᱮᱫ ᱞᱮᱠᱟ? ᱤᱱᱟᱹ ᱠᱚ ᱞᱟᱦᱟ ᱞᱤᱧ ᱠᱟᱛᱷᱟᱭᱮᱱᱟ᱾ ᱤᱱᱟᱹ ᱯᱚᱨᱮ ᱥᱮᱴᱮᱨᱱᱟ ᱞᱚᱵᱚᱣᱟᱜ ᱠᱟᱛᱷᱟ ᱨᱮ᱾ ᱪᱤᱠᱟᱹᱛᱮ ᱡᱚᱛᱚ ᱦᱚᱲ ᱯᱮ ᱵᱟᱲᱟᱭ ᱜᱮᱭᱟ ᱵᱷᱟᱹᱭ ᱠᱤ ᱨᱤᱞᱮᱥᱚᱱᱥᱤᱯ ᱨᱮ ᱢᱮᱱᱟᱜ ᱠᱤᱱᱟ ᱦᱟᱸᱜ, ᱟᱨ ᱯᱚᱰᱠᱟᱥᱴ ᱠᱚᱨᱮ ᱦᱚᱸ ᱞᱚᱵᱚ ᱦᱟᱸᱥᱫᱟ ᱥᱮᱭᱟᱨ ᱟᱠᱟᱫ ᱛᱟᱦᱮᱱᱟ ᱚᱱᱟ ᱠᱚ ᱠᱟᱛᱷᱟ, ᱤᱱ ᱯᱷᱤᱭᱩᱪᱟᱨ ᱟᱹᱞᱤᱧ ᱦᱚᱸᱞᱤᱧ ᱵᱟᱯᱞᱟ ᱫᱟᱲᱮᱭᱟᱜᱼᱟ ᱢᱮᱱᱛᱮ ᱦᱟᱸᱜ᱾ ᱟᱨ ᱡᱟᱦᱟᱸᱭ ᱥᱳᱞᱳᱢᱤ ᱠᱟᱱᱟᱭ ᱦᱟᱸᱜ, ᱩᱱᱤ ᱠᱟᱱᱟᱭ ᱱᱮᱯᱟᱞ ᱨᱤᱱᱤᱡ, ᱟᱨ ᱡᱟᱦᱟᱸᱭ ᱟᱡ ᱵᱟᱵᱟ ᱠᱟᱱᱟᱭ ᱩᱱᱤ ᱫᱚ ᱵᱤᱦᱟᱨ ᱨᱤᱱᱤᱡ ᱦᱟᱸᱜ᱾ ᱛᱚ ᱵᱟᱵᱟ ᱫᱚ ᱱᱤᱛᱚᱜ ᱵᱟᱹᱱᱩᱜ ᱮᱭᱟ ᱦᱟᱸᱜ, ᱛᱚ ᱯᱷᱤᱨ ᱟᱡ ᱟᱭᱳ ᱥᱟᱶ ᱛᱮᱜᱮ ᱛᱟᱦᱮᱱ ᱠᱟᱱ ᱛᱟᱦᱮᱱᱟ ᱦᱟᱸᱜ᱾ ᱩᱱ ᱠᱟᱛᱷᱟ ᱦᱩᱭᱱᱟ ᱠᱤ ᱨᱤᱞᱮᱥᱚᱱᱥᱤᱯ ᱨᱮ ᱚᱱᱠᱟ ᱵᱮᱥ ᱵᱟᱭ ᱪᱟᱞᱟᱜ ᱠᱟᱱᱟ ᱢᱮᱱᱛᱮ ᱠᱟᱱᱟ, ᱪᱤᱠᱟᱹᱭᱮᱱᱟ? ᱟᱫᱚ ᱞᱟᱹᱭᱟ ᱠᱤ ᱵᱷᱟᱹᱭ, ᱱᱤᱛᱚᱜ ᱥᱳᱥᱟᱞ ᱢᱤᱰᱤᱭᱟ ᱨᱮᱦᱚᱸ ᱢᱤᱫᱴᱟᱝ ᱡᱟᱦᱟᱸ ᱨᱮᱠᱚᱨᱰᱤᱝ ᱠᱚ ᱵᱷᱟᱭᱨᱟᱞ ᱠᱟᱱᱟ, ᱡᱚ ᱠᱤ ᱚᱱᱟ ᱦᱚᱸ ᱥᱟᱪᱟᱭ ᱠᱟᱛᱷᱟ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱥᱳᱞᱳᱢᱤ ᱤᱱᱠᱟᱹ ᱜᱮ ᱤᱧ ᱦᱚᱸ ᱢᱮᱛᱟ ᱠᱟᱫᱤᱧᱟ, ᱞᱟᱹᱭᱟ ᱠᱤ ᱩᱱᱤ ᱨᱮᱱ ᱥᱮ ᱵᱟᱨᱭᱟ ᱵᱟᱹᱦᱩ ᱢᱮᱱᱟᱜ ᱠᱤᱱ ᱛᱟᱭᱟ, ᱵᱟᱲᱟᱭᱟᱢ? ᱟᱫᱚᱧ ᱢᱮᱛᱟᱭ ᱠᱟᱱᱟ, ᱵᱟᱝ ᱜᱮ, ᱚᱱᱟ ᱵᱟᱹᱧ ᱵᱟᱲᱟᱭᱟ᱾ ᱦᱮᱸ, ᱞᱟᱹᱭᱟ ᱵᱟᱨᱭᱟ ᱵᱟᱹᱦᱩ ᱢᱮᱱᱟᱜ ᱠᱤᱱ ᱛᱟᱭᱟ ᱟᱨ ᱢᱤᱫᱴᱟᱝ ᱜᱤᱫᱽᱨᱟᱹ ᱢᱮᱱᱟᱭᱟ᱾ ᱩᱱᱤ ᱫᱚ ᱢᱤᱫᱴᱟᱝ ᱜᱤᱫᱽᱨᱟᱹ ᱞᱟᱦᱟᱭ ᱵᱟᱲᱟᱭ ᱛᱟᱦᱮᱱᱟ ᱦᱟᱸᱜ, ᱟᱨ ᱯᱷᱟᱨᱥᱴ ᱵᱟᱹᱦᱩ ᱫᱚ ᱥᱟᱱᱛᱟᱲ ᱠᱟᱱᱟᱭ ᱦᱟᱸᱜ, ᱟᱨ ᱢᱤᱫᱴᱟᱝ ᱫᱚ ᱢᱩᱰᱟᱹ ᱵᱟᱹᱦᱩ ᱤᱧ ᱫᱚ ᱢᱮᱛᱟᱫᱤᱧ ᱛᱟᱦᱮᱱᱟ ᱦᱟᱸᱜ᱾ ᱞᱟᱹᱭᱟ ᱩᱱᱤ ᱫᱚ ᱢᱩᱰᱟᱹ ᱠᱟᱱᱟᱭ ᱦᱟᱸᱜ᱾ ᱟᱫᱚ ᱢᱮᱛᱟᱭ ᱠᱟᱱᱟ ᱠᱤ ᱚᱠᱚᱭ ᱞᱟᱹᱭᱟᱫ ᱢᱮ? ᱞᱟᱹᱭᱟ ᱠᱤ ᱢᱤᱫᱴᱟᱝ ᱜᱟᱛᱮ ᱢᱮᱱᱟᱭᱟ ᱤᱧᱤᱡ, ᱩᱱᱤᱭ ᱢᱮᱛᱟᱫᱤᱧᱟ ᱱᱚᱝᱠᱟ ᱱᱚᱝᱠᱟ᱾ ᱡᱚᱠᱷᱚᱱ ᱞᱚᱵᱚ ᱦᱟᱸᱥᱫᱟᱭ ᱢᱮᱛᱟᱫᱮᱭᱟ ᱠᱤ ᱥᱟᱹᱨᱤᱜᱮᱢ ᱵᱟᱯᱞᱟ ᱠᱟᱱᱟ, ᱤᱱᱟᱹ ᱯᱚᱨ ᱱᱟ ᱞᱚᱵᱚ ᱮᱠᱥᱮᱯᱴ ᱠᱮᱫᱟ ᱠᱤ ᱦᱳᱭ ᱵᱟᱯᱞᱟ ᱠᱟᱱ ᱛᱟᱦᱮᱱᱟ, ᱞᱮᱠᱤᱱ ᱟᱹᱰᱤ ᱠᱟᱹᱴᱤᱡ ᱴᱟᱭᱤᱢ ᱨᱮ, ᱛᱚ ᱥᱟᱶ ᱨᱮᱫᱚ ᱵᱟᱞᱮ ᱛᱟᱦᱮᱱ ᱠᱟᱱᱟ, ᱚᱱᱠᱟ ᱢᱮᱛᱟᱫᱮᱭᱟ ᱦᱟᱸᱜ᱾ ᱟᱨ ᱱᱚᱣᱟ ᱫᱚ ᱢᱤᱱᱥ ᱢᱤᱱᱥ ᱡᱚᱠᱷᱚᱱ ᱱᱚᱣᱟ ᱠᱷᱚᱵᱚᱨᱮ ᱧᱟᱢ ᱠᱮᱫᱟ ᱥᱳᱞᱳᱢᱤ, ᱛᱚ ᱯᱷᱤᱨ ᱩᱱᱤ ᱵᱷᱟᱹᱭ ᱯᱩᱨᱟᱹᱯᱩᱨᱤ ᱰᱤᱯᱨᱮᱥᱚᱱ ᱨᱮ ᱪᱟᱞᱟᱣ ᱞᱮᱱ ᱛᱟᱦᱮᱱᱟ᱾ ᱰᱤᱯᱨᱮᱥᱚᱱ ᱪᱟᱞᱟᱣ ᱠᱟᱛᱮ ᱡᱚᱵ ᱡᱟᱦᱟᱸ ᱛᱟᱦᱮᱸ ᱠᱟᱱ ᱛᱟᱭᱟ, ᱢᱤᱫᱴᱟᱝ ᱠᱳᱢᱯᱟᱱᱤ ᱨᱮ ᱡᱚᱵ ᱛᱟᱦᱮᱱᱟ, ᱛᱚ ᱚᱱᱟ ᱦᱚᱸᱭ ᱠᱟᱹᱢᱤ ᱵᱟᱹᱜᱤ ᱠᱮᱫᱟ᱾ ᱠᱟᱹᱢᱤ ᱵᱟᱹᱜᱤ ᱠᱟᱛᱮ ᱟᱡ ᱡᱟᱦᱟᱸ ᱞᱮᱠᱟ ᱢᱮᱛᱟᱹᱧᱟ, 2-3 ᱢᱟᱹᱦᱱᱟᱹ ᱦᱩᱭ ᱠᱟᱱ ᱛᱟᱦᱮᱱᱟ, ᱤᱱᱟᱹ ᱯᱚᱨᱮ ᱟᱨ ᱢᱤᱫᱴᱟᱝ ᱱᱟᱣᱟᱱᱟᱜ ᱨᱩᱢ ᱮ ᱦᱟᱛᱟᱣ ᱠᱮᱜᱼᱟ ᱮᱠᱞᱟ ᱨᱮ, ᱟᱨ ᱢᱤᱫᱴᱟᱝ ᱠᱳᱢᱯᱟᱱᱤ ᱡᱚᱭᱮᱱ ᱠᱮᱜᱼᱟ ᱦᱟᱸᱜ, ᱡᱟᱦᱟᱸ ᱨᱮ ᱱᱤᱛᱚᱜ ᱮ ᱠᱟᱹᱢᱤ ᱠᱟᱱ ᱛᱟᱦᱮᱱᱟ᱾ ᱟᱫᱚ ᱢᱮᱛᱟ ᱫᱤᱧᱟ ᱠᱤ ᱩᱱᱟᱹᱜ ᱫᱤᱱ ᱦᱩᱭᱱᱟ ᱵᱷᱟᱹᱭ ᱰᱤᱯᱨᱮᱥᱚᱱ ᱨᱮ ᱛᱟᱦᱮᱸ ᱠᱟᱱᱟ, ᱢᱤᱫ ᱫᱷᱟᱣ ᱦᱚᱸ ᱵᱟᱢ ᱯᱷᱳᱱ ᱟᱹᱫᱤᱧᱟ᱾ ᱢᱮᱛᱟᱭ ᱠᱟᱹᱱᱟᱹᱧ ᱠᱤ ᱵᱷᱟᱹᱭ, ᱤᱧ ᱦᱚᱸᱛᱚ ᱵᱟᱹᱧ ᱵᱟᱲᱟᱭᱟ ᱠᱤ ᱱᱚᱝᱠᱟᱱᱟᱜ ᱥᱤᱪᱩᱭᱮᱥᱚᱱ ᱪᱟᱞᱟᱜ ᱠᱟᱱᱟ, ᱟᱢ ᱛᱟᱞᱟᱨᱮ, ᱟᱫᱚ ᱛᱟᱞᱟᱨᱮ ᱚᱱᱠᱟ ᱠᱟᱛᱷᱟ ᱵᱟᱝ ᱦᱩᱭ ᱠᱟᱱ ᱛᱟᱦᱮᱱᱟ, ᱟᱫᱚ ᱤᱧ ᱦᱚᱸ ᱵᱟᱹᱧ ᱯᱷᱳᱱ ᱟᱠᱟᱫ ᱛᱟᱦᱮᱱᱟ᱾ ᱡᱚᱠᱷᱚᱱ ᱩᱱ ᱦᱤᱞᱳᱜ ᱢᱮᱛᱟᱹᱧᱟ ᱱᱚᱣᱟ ᱠᱟᱛᱷᱟ, ᱛᱚ ᱤᱧ ᱦᱚᱸ ᱵᱷᱟᱹᱭ ᱥᱚᱠ ᱮᱱᱟᱹᱧ, ᱵᱷᱟᱹᱭ ᱪᱤᱠᱟᱹᱛᱮ ᱱᱚᱝᱠᱟ ᱦᱩᱭᱩᱜ ᱠᱟᱱᱟ ᱢᱮᱱᱛᱮ ᱦᱟᱸᱜ, ᱠᱤ ᱵᱟᱨᱭᱟ ᱵᱟᱯᱞᱟ ᱠᱟᱱᱟ, ᱢᱤᱫᱴᱟᱝ ᱜᱤᱫᱽᱨᱟᱹ ᱛᱟᱭ᱾ ᱟᱨ ᱱᱤᱛᱚᱜ ᱢᱟ ᱪᱚᱞᱚ ᱥᱳᱥᱟᱞ ᱢᱤᱰᱤᱭᱟ ᱛᱷᱨᱩ ᱛᱮ ᱡᱚᱛᱚ ᱦᱚᱲ ᱵᱚᱱ ᱵᱟᱲᱟᱭ ᱠᱮᱫ ᱜᱮᱭᱟ ᱠᱤ ᱥᱟᱪᱟᱭ ᱪᱮᱫ ᱠᱟᱱᱟ ᱢᱮᱱᱛᱮ ᱦᱟᱸᱜ᱾ ᱛᱚ ᱩᱱ ᱴᱟᱭᱤᱢ ᱨᱮ ᱤᱧ ᱦᱚᱸ ᱥᱚᱠ ᱤᱧ ᱛᱟᱦᱮᱸ ᱠᱟᱱᱟ, ᱡᱚ ᱠᱤ 5 ᱛᱟᱹᱨᱤᱠᱷ ᱨᱮᱭᱟᱜ ᱠᱟᱛᱷᱟ ᱠᱟᱱᱟ ᱦᱟᱸᱜ᱾ ᱟᱫᱚ ᱞᱟᱹᱭ ᱠᱤ ᱨᱤᱞᱮᱥᱚᱱᱥᱤᱯ ᱨᱮ ᱵᱮᱥ ᱵᱟᱹᱞᱤᱧ ᱛᱟᱦᱮᱱ ᱠᱟᱱᱟ ᱦᱟᱸᱜ᱾ ᱢᱮᱛᱟᱭ ᱠᱟᱹᱱᱟᱹᱧ, "ᱟᱨᱮ ᱴᱷᱤᱠᱚᱜᱼᱟ", ᱢᱮᱛᱟᱭ ᱠᱟᱹᱱᱟᱹᱧ, "ᱵᱟᱹᱭ ᱵᱟᱹᱭ ᱛᱮ ᱡᱚᱛᱚᱣᱟᱜ ᱴᱷᱤᱠᱚᱜᱼᱟ ᱦᱟᱸᱜ᱾" ᱟᱨ ᱢᱤᱫᱴᱟᱝ ᱠᱟᱛᱷᱟᱭ ᱢᱮᱛᱟᱫᱤᱧᱟ ᱠᱤ ᱢᱤᱫ ᱴᱟᱭᱤᱢ ᱨᱮ ᱥᱳᱞᱳᱢᱤᱭᱟᱜ ᱡᱚᱛᱚ ᱮᱠᱥᱮᱥ ᱛᱟᱦᱮᱸ ᱠᱟᱱᱟ ᱞᱚᱵᱚ ᱦᱟᱸᱥᱫᱟ ᱴᱷᱮᱱ, ᱤᱱᱥᱴᱟᱜᱨᱟᱢ ᱦᱩᱭᱮᱱ, ᱥᱟᱭᱟᱫ ᱥᱮ ᱦᱳᱣᱟᱴᱥᱮᱯ ᱦᱚᱸ ᱛᱟᱦᱮᱸ ᱠᱟᱱ ᱛᱟᱦᱮᱱᱟ᱾ ᱛᱚ ᱯᱷᱤᱨ ᱟᱹᱞᱤᱧ ᱥᱮ ᱢᱤᱢᱥ ᱵᱷᱮᱡᱟ ᱛᱟᱦᱮᱱᱟᱞᱤᱧ, ᱛᱚ ᱞᱟᱹᱭ ᱛᱟᱦᱮᱱᱟ ᱠᱤ ᱵᱷᱟᱹᱭ ᱟᱝᱠᱷᱟ ᱛᱟᱝᱠᱷᱟ ᱢᱤᱢᱥ ᱠᱚ ᱟᱞᱚᱢ ᱵᱷᱮᱡᱟᱭᱟ, ᱪᱤᱠᱟᱹᱛᱮ ᱞᱚᱵᱚ ᱧᱮᱞ ᱜᱮᱭᱟ᱾ ᱟᱫᱚ ᱴᱷᱤᱠ ᱜᱮᱭᱟ ᱛᱟᱦᱞᱮ, ᱢᱮᱛᱟᱭ ᱠᱟᱹᱱᱟᱹᱧ᱾ ᱛᱚ ᱯᱷᱤᱨ ᱢᱤᱢᱥ ᱠᱚ ᱵᱷᱮᱡᱟ ᱯᱩᱨᱟᱹ ᱠᱚᱢ ᱞᱮᱱ ᱛᱟᱦᱮᱱᱟ᱾ ᱟᱫᱚ ᱞᱟᱹᱭ ᱠᱟᱱᱟ ᱱᱚᱨᱢᱟᱞᱤ ᱠᱟᱛᱷᱟ ᱥᱟᱱᱟ ᱢᱮᱠᱷᱟᱱ ᱱᱚᱨᱢᱟᱞ ᱠᱚᱞ ᱢᱮ ᱢᱮᱛᱟᱹᱧ ᱠᱟᱱ ᱛᱟᱦᱮᱱᱟ᱾ ᱟᱫᱚ ᱦᱩᱭ ᱵᱟᱲᱟᱜ ᱜᱮ ᱛᱟᱦᱮᱱᱟ ᱠᱟᱛᱷᱟ, ᱟᱫᱚ ᱤᱧ ᱦᱚᱸ ᱩᱱᱟᱹᱜ ᱫᱚ ᱵᱟᱹᱧ ᱯᱷᱳᱱ ᱵᱟᱲᱟ ᱟᱠᱟᱫᱮ ᱜᱮᱭᱟ ᱦᱟᱸᱜ ᱪᱮᱫᱟᱜ᱾ ᱟᱨ ᱢᱤᱫᱴᱟᱝ ᱠᱟᱛᱷᱟ ᱚᱱᱟ ᱞᱮᱠᱟ ᱠᱤ ᱡᱚ ᱠᱤ ᱱᱤᱛᱚᱜ ᱨᱤᱥᱮᱱᱴᱞᱤ ᱡᱟᱦᱟᱸ ᱵᱷᱚᱭᱮᱥ ᱢᱚᱛᱞᱚᱵ ᱵᱷᱟᱭᱨᱟᱞᱚᱜ ᱠᱟᱱᱟ, ᱚᱱᱟ ᱫᱚ ᱨᱤᱭᱮᱞ ᱠᱟᱛᱷᱟ ᱠᱟᱱᱟ᱾ वो रात परसों तक वीडियो में रहता है और वो मैं उसका साइड से म्यूट करता है और उसका कैमरा ऑफ करता है और मेरा कैमरा ऑन। ᱢᱚᱛᱞᱚᱵ ᱤᱧ ᱦᱚᱸ ᱮᱲᱮ ᱠᱟᱛᱷᱟ ᱫᱚ ᱵᱟᱹᱧ ᱞᱟᱹᱭᱟ, ᱚᱱᱟ ᱫᱚ ᱨᱤᱭᱮᱞ ᱠᱟᱛᱷᱟ ᱠᱟᱱᱟ᱾ ᱥᱳᱞᱳᱢᱤ ᱢᱮᱛᱟᱹᱧ ᱛᱟᱦᱮᱱᱟ, "ᱡᱟᱦᱟᱸ ᱛᱤᱥ ᱜᱮᱢ ᱡᱟᱹᱯᱤᱫᱟ, ᱵᱷᱤᱰᱤᱭᱳ ᱠᱚᱞ ᱨᱮ ᱤᱧ ᱫᱚᱦᱚ ᱠᱟᱹᱧ ᱢᱮ, ᱵᱷᱤᱰᱤᱭᱳ ᱠᱚᱞ ᱨᱮ ᱤᱧ ᱫᱚ ᱫᱚᱦᱚ ᱠᱟᱹᱧ ᱢᱮᱜᱮ᱾" ᱛᱚ ᱚᱱᱟ ᱫᱚ ᱥᱟᱹᱨᱤ ᱠᱟᱛᱷᱟ ᱠᱟᱱᱟ, ᱪᱮᱫᱟᱜ ᱤᱧ ᱦᱚᱸ ᱱᱚᱣᱟ ᱠᱷᱩᱫ ᱠᱟᱛᱷᱟᱭ ᱢᱮᱛᱟᱹᱧ ᱛᱟᱦᱮᱱᱟ ᱩᱱ ᱦᱤᱞᱳᱜ ᱦᱚᱸ, 5 ᱛᱟᱹᱨᱤᱠᱷ ᱦᱤᱞᱳᱜ ᱜᱮ ᱦᱟᱸᱜ᱾ ᱩᱱ ᱦᱤᱞᱳᱜ ᱜᱮ ᱥᱴᱳᱨᱤ ᱢᱮᱛᱟᱫᱤᱧᱟ ᱠᱟᱹᱡ ᱠᱤ ᱮᱠᱞᱟ ᱜᱮ ᱜᱤᱛᱤᱡ ᱟᱠᱟᱫ ᱛᱟᱦᱮᱱᱟ, ᱟᱠᱚ ᱟᱡ ᱟᱭᱳ ᱛᱟᱠᱚ ᱫᱚ ᱣᱮᱥᱮ ᱵᱷᱤ ᱚᱸᱰᱮ ᱵᱟᱠᱚ ᱛᱟᱦᱮᱱᱟ, ᱛᱚ ᱯᱷᱤᱨ ᱟᱡ ᱫᱚ ᱮᱠᱞᱟ ᱜᱮ ᱛᱟᱦᱮᱱᱟ᱾ ᱛᱚ ᱵᱷᱤᱰᱤᱭᱳ ᱠᱚᱞ ᱠᱟᱛᱮ ᱥᱮ ᱟᱫᱚ ᱥᱟᱰᱮᱱᱞᱤ ᱪᱤᱠᱟᱹᱜᱼᱟ ᱠᱤ ᱯᱷᱳᱱ ᱚᱯᱚᱜ ᱜᱮᱭᱟ, ᱤᱱᱴᱟᱨᱱᱮᱴ ᱨᱮ ᱛᱟᱦᱮᱱ ᱠᱷᱟᱱ ᱫᱚ ᱯᱷᱳᱱ ᱦᱚᱸ ᱚᱯᱚᱜ ᱜᱮᱭᱟ, ᱢᱤᱫ ᱧᱤᱫᱟᱹ ᱫᱚ ᱵᱟᱭ ᱪᱟᱞᱟᱜ ᱜᱮᱭᱟ ᱦᱟᱸᱜ᱾ ᱟᱨ ᱟᱭᱯᱷᱳᱱ ᱠᱟᱱ ᱛᱟᱭᱟ ᱦᱟᱸᱜ, ᱟᱭᱯᱷᱳᱱ 16 ᱮ ᱦᱟᱛᱟᱣ ᱟᱠᱟᱫ ᱛᱟᱦᱮᱱᱟ᱾ ᱛᱚ ᱞᱟᱹᱭᱟ ᱠᱤ ᱪᱤᱠᱟᱹᱛᱮ ᱚᱯᱚᱜ ᱠᱟᱱ ᱛᱟᱢᱟ, ᱞᱟᱹᱭᱟ ᱠᱤ ᱵᱮᱴᱨᱤ ᱪᱟᱵᱟᱜ ᱠᱟᱱᱟ, ᱛᱚ ᱯᱷᱤᱨ ᱯᱟᱣᱟᱨ ᱵᱮᱝᱠ ᱦᱚᱸ ᱦᱟᱛᱟᱣ ᱟᱫᱮ ᱛᱟᱦᱮᱱᱟ᱾ ᱢᱤᱫ ᱫᱤᱱ ᱫᱚ ᱤᱱᱠᱟᱹ ᱤᱱᱠᱟᱹ ᱛᱮ ᱥᱮ ᱥᱟᱰᱮᱱᱞᱤ ᱪᱮᱫ ᱪᱚ ᱥᱟᱰᱮᱭᱮᱱᱟ ᱦᱟᱸᱜ ᱨᱩᱢ ᱨᱮ ᱤᱱᱠᱟᱹ ᱜᱮ᱾ ᱟᱫᱚ ᱠᱚᱲᱟᱭ ᱞᱟᱹᱭᱟ ᱠᱤ ᱵᱷᱟᱹᱭ ᱚᱠᱚᱭ ᱥᱟᱶᱛᱮᱢ ᱥᱮᱠᱥ ᱫᱟ? ᱞᱟᱹᱭᱟ ᱠᱤ ᱫᱮᱠᱷᱟᱣ ᱢᱮ ᱯᱩᱨᱟᱹ ᱨᱩᱢ᱾ ᱛᱚ ᱯᱷᱤᱨ ᱯᱩᱨᱟᱹ ᱨᱩᱢ ᱮ ᱫᱮᱠᱷᱟᱣ ᱟᱫᱮᱭᱟ ᱟᱨ ᱯᱩᱨᱟᱹ ᱨᱩᱢ ᱮ ᱫᱮᱠᱷᱟᱣ ᱟᱫᱮᱭᱟ᱾ ᱟᱫᱚ ᱞᱟᱹᱭᱟ ᱠᱤ ᱟᱢ ᱪᱩᱛᱤᱭᱟ ᱦᱮ ᱠᱭᱟ? ᱤᱧ ᱫᱚ ᱵᱟᱹᱧ ᱵᱟᱲᱟᱭᱟ ᱥᱮ ᱪᱮᱫ, ᱤᱱᱠᱟᱹ ᱠᱤᱪᱷᱩ ᱠᱟᱹᱡ ᱮ ᱢᱮᱛᱟ ᱧᱚᱜ ᱟᱫᱮᱭᱟ ᱦᱟᱸᱜ᱾ ᱟᱫᱚ ᱚᱱᱟ ᱨᱩᱢ ᱨᱮ ᱚᱠᱚᱭ ᱦᱚᱸ ᱵᱟᱠᱚ ᱛᱟᱦᱮᱸ ᱠᱟᱱ ᱛᱟᱦᱮᱱᱟ, ᱡᱟᱦᱟᱸ ᱞᱮᱠᱟ ᱵᱷᱤᱰᱤᱭᱳ ᱠᱚᱞ ᱛᱮ ᱫᱮᱠᱷᱟᱣ ᱟᱫᱮᱭᱟ ᱜᱚᱴᱟ ᱦᱟᱸᱜ᱾ ᱟᱫᱚ ᱚᱱᱟ ᱠᱚ ᱠᱟᱹᱡ ᱵᱟᱹᱲᱤᱡ ᱟᱡ ᱦᱚᱸ ᱵᱩᱡᱷᱟᱹᱣ ᱠᱮᱫᱟ, ᱵᱷᱟᱹᱭ ᱱᱩᱭ ᱠᱚᱲᱟ ᱜᱤᱫᱽᱨᱟᱹ ᱱᱚᱝᱠᱟ ᱤᱧ ᱪᱤᱠᱟᱹᱛᱮ ᱢᱮᱛᱟ ᱫᱟᱲᱮᱭᱟᱹᱧ ᱠᱟᱱᱟ, ᱱᱚᱝᱠᱟ ᱪᱤᱠᱟᱹᱛᱮ ᱴᱨᱤᱴ ᱤᱧ ᱠᱟᱱᱟᱭ ᱢᱮᱱᱛᱮ ᱦᱟᱸᱜ᱾ ᱟᱨ ᱤᱱᱟᱹ ᱯᱚᱨᱮ ᱵᱷᱟᱹᱭ ᱥᱟᱰᱮᱱᱞᱤ ᱪᱤᱠᱟᱹᱭᱮᱱᱟ ᱠᱤᱱ ᱚᱱᱟ ᱢᱟ ᱤᱧ ᱦᱚᱸ ᱵᱟᱹᱧ ᱵᱟᱲᱟᱭᱟ, ᱠᱤ ᱩᱱ ᱦᱤᱞᱳᱜ ᱠᱟᱛᱷᱟ ᱠᱟᱛᱷᱟ ᱛᱮ ᱟᱫᱚ ᱞᱟᱹᱭ ᱠᱮᱫᱟ ᱠᱤ ᱞᱚᱵᱚᱭ ᱯᱷᱳᱱ ᱮᱫᱟ, ᱟᱫᱚ ᱵᱟᱞᱟᱝ ᱠᱟᱛᱷᱟ, ᱟᱨ ᱠᱤᱪᱷᱩ ᱠᱟᱛᱷᱟ ᱢᱮᱱᱟᱜᱼᱟ ᱡᱩᱫᱤ ᱯᱚᱨᱮ ᱛᱤᱧ ᱢᱮᱛᱟᱢᱟ᱾ ᱟᱫᱚ ᱴᱷᱤᱠ ᱜᱮᱭᱟ, ᱜᱷᱟᱹᱲᱤᱡ ᱦᱚᱸ ᱵᱟᱡᱟᱣ ᱮᱱᱟ, ᱟᱫᱚ ᱞᱟᱹᱭᱟ ᱠᱤ ᱩᱱᱤ ᱵᱷᱤᱰᱤᱭᱳ ᱠᱚᱞ ᱨᱮ ᱟᱹᱜᱩ ᱦᱩᱭᱩᱜᱼᱟ ᱱᱤᱛᱚᱜ ᱦᱟᱸᱜ᱾ ᱟᱫᱚ ᱤᱧ ᱢᱮᱛᱟᱭ ᱠᱟᱱᱟ ᱴᱷᱤᱠ ᱜᱮᱭᱟ, ᱛᱚ ᱯᱷᱤᱨ ᱟᱢ ᱡᱟᱦᱟᱸ ᱛᱤᱥ ᱴᱟᱭᱤᱢ ᱮᱢ ᱧᱟᱢᱟ ᱠᱚᱞ ᱢᱮ ᱦᱟᱸᱜ, ᱟᱨ ᱤᱧ ᱦᱚᱸ ᱛᱚ ᱵᱷᱤᱭᱮᱛᱱᱟᱢ ᱨᱤᱧ ᱛᱟᱦᱮᱱᱟ, ᱯᱷᱤᱨ ᱤᱧ ᱦᱚᱸ ᱫᱟᱬᱟᱱᱟ ᱦᱟᱸᱜ, ᱤᱧ ᱦᱚᱸ ᱚᱱᱠᱟ ᱴᱟᱭᱤᱢ ᱫᱚ ᱵᱟᱹᱧ ᱮᱢ ᱫᱟᱲᱮᱭᱟᱜᱼᱟ ᱦᱟᱸᱜ ᱠᱤ ᱠᱟᱛᱷᱟ ᱫᱟᱲᱮᱭᱟᱜᱼᱟ, ᱛᱚ ᱡᱩᱫᱤ ᱠᱟᱛᱷᱟ ᱦᱩᱭᱩᱜ ᱠᱷᱟᱱ ᱫᱚ ᱧᱤᱫᱟᱹ ᱜᱮ ᱦᱩᱭᱩᱜᱼᱟ ᱦᱟᱸᱜ᱾ ᱤᱱᱟᱹ ᱠᱟᱛᱷᱟ ᱠᱟᱛᱮ ᱜᱮ ᱠᱟᱴᱟᱣᱮᱱᱟ ᱠᱟᱛᱷᱟ ᱫᱚ ᱦᱟᱸᱜ᱾ ᱥᱟᱰᱮᱱᱞᱤ ᱯᱷᱤᱨ 8 ᱛᱟᱹᱨᱤᱠᱷ ᱮ ᱢᱮᱥᱮᱡᱽ ᱠᱟᱫ ᱛᱟᱦᱮᱱᱟ ᱦᱳᱣᱟᱴᱥᱮᱯ ᱨᱮ ᱦᱟᱸᱜ ᱠᱤ ᱚᱠᱟᱨᱮ ᱢᱮᱱᱟᱜ ᱢᱮᱭᱟ ᱢᱮᱱᱛᱮ ᱦᱟᱸᱜ᱾ ᱟᱫᱚ ᱤᱧ ᱢᱟᱞᱮᱥᱤᱭᱟ ᱭᱟ ᱵᱷᱤᱭᱮᱛᱱᱟᱢ ᱨᱤᱧ ᱛᱟᱦᱮᱸ ᱠᱟᱱ ᱛᱟᱦᱮᱸ, ᱛᱚᱧ ᱢᱮᱛᱟ ᱫᱮᱭᱟ ᱠᱤ ᱱᱚᱰᱮ ᱢᱤᱱᱟᱹᱧᱟ ᱢᱮᱱᱛᱮ ᱦᱟᱸᱜ᱾ ᱟᱫᱚ ᱡᱟᱥᱴ ᱤᱱᱟᱹᱜᱮ ᱠᱟᱛᱷᱟ ᱦᱩᱭᱱᱟ ᱞᱟᱥᱴ ᱴᱟᱭᱤᱢ ᱨᱮᱫᱚ ᱦᱟᱸᱜ᱾ ᱞᱚᱵᱚ ᱦᱟᱸᱥᱫᱟ ᱥᱟᱞᱟᱜ ᱦᱚᱸ ᱥᱮᱴᱤᱝ ᱛᱟᱦᱮᱸ ᱠᱟᱱ ᱛᱟᱭᱟ ᱟᱨ ᱥᱟᱶᱛᱮ ᱢᱩᱥᱞᱟᱹ ᱠᱚᱲᱟ ᱥᱟᱞᱟᱜ ᱦᱚᱸ ᱛᱟᱦᱮᱸ ᱠᱟᱱ ᱛᱟᱭᱟ᱾ ᱛᱚ ᱢᱩᱥᱞᱟᱹ ᱠᱚᱲᱟᱣᱟᱜ ᱫᱚ ᱵᱮᱥᱤ ᱢᱮᱫ ᱪᱟᱞᱟᱣ ᱞᱮᱱ ᱛᱟᱭᱟ ᱥᱟᱞᱢᱩ ᱢᱩᱨᱢᱩ ᱴᱷᱮᱱ, ᱟᱨ ᱱᱚᱛᱮ ᱡᱟᱦᱟᱸ ᱥᱮᱫ ᱢᱮᱫ ᱪᱟᱞᱟᱣ ᱞᱮᱱ ᱛᱟᱭᱟ ᱚᱱᱟ ᱫᱚ ᱦᱩᱭᱩᱜ ᱠᱟᱱᱟ ᱞᱚᱵᱚ ᱦᱟᱸᱥᱫᱟ ᱥᱮᱫ᱾ ᱛᱮ ᱤᱱᱴᱟᱨᱱᱮᱥᱱᱮᱞ ᱵᱷᱞᱚᱜᱟᱨ ᱮ ᱵᱮᱱᱟᱣ ᱠᱟᱱᱟ, ᱛᱟᱦᱚᱞᱮ ᱛᱚ ᱟᱹᱰᱤ ᱢᱟᱨᱟᱝ ᱦᱚᱲᱮ ᱵᱮᱱᱟᱣ ᱠᱟᱱᱟ᱾ ᱩᱱᱤ ᱛᱚ ᱞᱟᱛᱟᱨ ᱟᱬᱜᱚ ᱞᱟᱹᱠᱛᱤ ᱠᱟᱱᱟ, ᱵᱟᱠᱷᱟᱱ ᱛᱚ ᱟᱞᱮ ᱞᱮ ᱞᱮᱵᱮᱫ ᱞᱚᱴᱚᱢᱚᱜᱼᱟ᱾ ᱛᱚ ᱚᱱᱟ ᱠᱷᱟᱹᱛᱤᱨ ᱩᱱᱤ ᱫᱚ ᱪᱚᱠᱨᱟᱱᱛᱚᱭ ᱮᱦᱚᱵ ᱠᱮᱫᱟ᱾ 10,000 ᱴᱟᱠᱟ ᱯᱚᱭᱥᱟ ᱮᱢ ᱠᱟᱛᱮᱫ ᱮ ᱥᱟᱞᱚᱢᱤ ᱢᱩᱨᱢᱩᱭ ᱪᱟᱨ ᱮ ᱵᱮᱱᱟᱣ ᱠᱮᱫᱮᱭᱟ᱾ ᱚᱱᱠᱟ ᱠᱟᱛᱮᱫ ᱞᱚᱵᱚ ᱦᱟᱸᱥᱫᱟᱣᱟᱜ ᱠᱮᱨᱮᱠᱴᱟᱨ ᱠᱚ ᱞᱩᱡᱽ ᱨᱮᱱᱟᱜ ᱮ ᱠᱩᱨᱩᱢᱩᱴᱩ ᱠᱮᱫᱟ᱾ ᱛᱚ ᱚᱱᱟ ᱥᱟᱞᱟᱜ ᱛᱤᱱᱟᱹᱜ ᱦᱚᱲ ᱥᱟᱹᱢᱤᱞ ᱢᱮᱱᱟᱜ ᱠᱚᱣᱟ ᱱᱚᱣᱟ ᱫᱚ ᱞᱟᱹᱭ ᱫᱚ ᱵᱟᱝ ᱜᱟᱱᱚᱜ ᱠᱟᱱᱟ, ᱟᱨ ᱵᱟᱲᱟᱭ ᱦᱚᱸ ᱵᱟᱝ ᱧᱟᱢ ᱟᱠᱟᱱᱟ ᱱᱤᱛᱚᱜ ᱚᱵᱫᱤ᱾ ᱛᱚ ᱱᱤᱛᱚᱜ ᱦᱚᱸ ᱟᱵᱚᱨᱮᱱ ᱤᱭᱩᱴᱩᱵᱟᱨ ᱠᱚ ᱛᱩᱱᱠᱷᱤ ᱛᱚᱞᱟᱥ ᱨᱮ ᱢᱮᱱᱟᱜ ᱠᱚᱣᱟ᱾ ᱛᱤᱱᱟᱹᱜ ᱫᱷᱟᱹᱵᱤᱡ ᱠᱷᱚᱵᱚᱨ ᱠᱚ ᱦᱟᱛᱟᱣ ᱫᱟᱲᱮᱭᱟᱜ ᱠᱟᱱᱟ ᱧᱮᱞ ᱠᱮᱭᱟ ᱵᱚᱱ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱭᱟᱹ ᱫᱷᱟᱹᱵᱤᱡ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮ ᱧᱟᱯᱟᱢ᱾ ᱛᱚ ᱥᱟᱱᱟᱢ ᱥᱟᱨᱴ ᱠᱚ ᱡᱚᱦᱟᱨ᱾